ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱵᱚᱭᱦᱟ ᱠᱚ, ᱜᱟᱛᱮ ᱠᱚ ᱛᱟᱵᱚᱱ, ᱚᱠᱟ ᱞᱮᱠᱟ ᱢᱮᱱᱟᱜ ᱯᱮ ᱛᱟᱵᱚᱣᱟ? ᱟᱥᱟᱭᱟᱹᱧ ᱱᱟᱦᱟᱜ ᱡᱷᱚᱛᱚ ᱱᱟᱯᱟᱭ ᱜᱮ ᱢᱮᱱᱟᱜ ᱯᱮ ᱛᱟᱵᱚᱣᱟ ᱯᱟᱞᱮᱫ, ᱟᱨ ᱤᱧ ᱦᱚᱸ ᱛᱟᱵᱚᱱ ᱱᱟᱦᱟᱜ ᱱᱚᱜᱼᱚᱭ ᱱᱟᱯᱟᱭ ᱜᱮ ᱢᱤᱱᱟᱹᱧᱟ᱾ ᱟᱨᱦᱚᱸ ᱱᱟᱦᱟᱜ ᱪᱮᱫ ᱞᱮᱠᱟ ᱱᱟᱯᱟᱭ ᱨᱤᱧ ᱛᱟᱦᱮᱱᱟ, ᱦᱮᱸ ᱪᱮ, ᱚᱱᱟ ᱠᱷᱟᱹᱛᱤᱨ ᱛᱟᱵᱚᱱ ᱥᱮᱛᱟᱜ ᱨᱮ ᱯᱩᱨᱟᱹ ᱱᱚᱛᱮ ᱱᱟᱦᱟᱜ ᱡᱳᱜᱤᱝ ᱤᱧ ᱦᱮᱡ ᱞᱮᱱ ᱛᱟᱵᱚᱣᱟ᱾ ᱟᱨ ᱦᱟᱹᱛᱤ ᱱᱟᱦᱟᱜ ᱠᱚ ᱦᱮᱡ ᱟᱠᱟᱱ ᱛᱟᱵᱚᱣᱟ ᱯᱩᱨᱟᱹ ᱯᱚᱱᱭᱟ ᱱᱟᱦᱟᱜ, ᱦᱮᱸ ᱪᱮ᱾ ᱟᱫᱚ ᱩᱱᱠᱩ ᱫᱚ ᱱᱟᱦᱟᱜ ᱱᱚᱣᱟ ᱟᱞᱮ ᱡᱟᱦᱟᱸ ᱠᱟᱡᱩ ᱵᱤᱨ ᱧᱮᱞᱚᱜ ᱠᱟᱱ ᱫᱚ, ᱱᱚᱣᱟ ᱥᱚᱲᱚᱠ ᱦᱟᱱᱟ ᱫᱷᱟᱨᱮ ᱨᱮ ᱱᱟᱦᱟᱜ ᱠᱮᱱᱟᱞ ᱢᱮᱱᱟᱜᱼᱟ, ᱚᱱᱟ ᱠᱮᱱᱟᱞ ᱦᱟᱱᱟ ᱫᱷᱟᱨᱮ ᱱᱟᱦᱟᱜ ᱢᱮᱱᱟᱜ ᱠᱚᱣᱟ᱾ ᱟᱫᱚ ᱩᱱᱠᱩ ᱠᱚ ᱧᱮᱞ ᱵᱟᱲᱟ ᱠᱟᱛᱮ, ᱫᱚᱨᱥᱚᱱ ᱵᱟᱲᱟ ᱠᱟᱛᱮ ᱱᱟᱦᱟᱜ ᱱᱤᱛᱚᱜ ᱫᱚ ᱱᱟᱦᱟᱜ ᱨᱩᱣᱟᱹᱲ ᱦᱩᱭᱩᱜ ᱠᱟᱱᱟ᱾ ᱟᱨ ᱟᱹᱰᱤᱜᱟᱱ ᱯᱮ ᱠᱚᱢᱮᱱᱴ ᱮᱫ ᱛᱟᱦᱮᱸᱫ, "ᱫᱟᱫᱟ, ᱱᱮᱥ ᱫᱚ ᱚᱠᱟ ᱡᱟᱛᱨᱟ ᱯᱟᱹᱴᱤ ᱨᱮᱢ ᱛᱟᱦᱮᱱ ᱠᱟᱱᱟ?" ᱟᱫᱚ ᱨᱤᱯᱞᱟᱭ ᱵᱷᱤᱰᱤᱭᱳ ᱱᱟᱦᱟᱜ ᱵᱟᱹᱧ ᱟᱹᱜᱩ ᱟᱠᱟᱫ ᱛᱟᱵᱚᱣᱟ᱾ ᱛᱮᱦᱮᱧᱟᱜ ᱵᱷᱤᱰᱤᱭᱳ ᱨᱮ ᱱᱟᱦᱟᱜ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱵᱟᱲᱟᱭ ᱦᱚᱪᱚ ᱯᱮ ᱛᱟᱵᱚᱱ ᱱᱟᱦᱟᱜ ᱚᱠᱟ ᱡᱟᱛᱨᱟ ᱯᱟᱹᱴᱤ ᱨᱮ ᱱᱟᱦᱟᱜ ᱤᱧ ᱛᱟᱦᱮᱱ ᱠᱟᱱ ᱛᱟᱵᱚᱣᱟ᱾ ᱟᱨ ᱛᱟᱵᱚᱱ ᱱᱟᱦᱟᱜ ᱱᱚᱛᱮ ᱨᱮ ᱵᱟᱲᱜᱮ ᱨᱮ ᱱᱟᱦᱟᱜ ᱟᱹᱰᱤ ᱥᱮᱫᱟᱭ ᱨᱮ ᱱᱟᱦᱟᱜ ᱤᱧ ᱫᱮᱠᱷᱟᱣᱟᱫ ᱯᱮ ᱛᱟᱦᱮᱸᱫ ᱛᱟᱵᱚᱱ, ᱟᱱᱟᱨᱚᱥ ᱨᱚᱦᱚᱭ ᱟᱠᱟᱱᱟ, ᱡᱚ ᱟᱠᱟᱱᱟ᱾ ᱱᱚᱜᱼᱚᱭ ᱛᱟᱵᱚᱱ ᱱᱟᱦᱟᱜ ᱱᱚᱛᱮ ᱨᱮ ᱢᱤᱫᱴᱟᱝ ᱢᱟᱨᱟᱝ ᱩᱛᱟᱹᱨᱚᱜ ᱠᱟᱱᱟ, ᱡᱚ ᱟᱠᱟᱱᱟ᱾ ᱟᱨ ᱱᱚᱣᱟ ᱛᱟᱵᱚᱱ ᱫᱚ ᱱᱟᱦᱟᱜ ᱟᱹᱣᱨᱤ ᱵᱤᱞᱤᱜᱼᱟ᱾ ᱟᱨ ᱢᱤᱫᱴᱟᱝ ᱱᱟᱦᱟᱜ ᱵᱤᱞᱤ ᱟᱠᱟᱱ ᱛᱟᱵᱚ, ᱚᱱᱟ ᱫᱚ ᱱᱟᱦᱟᱜ ᱱᱚᱜᱼᱚᱭ ᱛᱟᱨᱟ᱾ ᱱᱚᱜᱼᱚᱭ ᱛᱟᱵᱚᱱ᱾ ᱱᱤᱛᱚᱜ ᱫᱚ ᱱᱚᱣᱟ ᱵᱚᱱ ᱜᱚᱫᱟ᱾ ᱟᱨ ᱯᱷᱟᱭᱱᱟᱞᱤ ᱛᱟᱵᱚᱱ ᱯᱩᱨᱟᱹᱧ ᱜᱚᱫ ᱩᱛᱟᱹᱨ ᱠᱮᱜᱼᱟ᱾ ᱟᱹᱰᱤ ᱥᱤᱵᱤᱞ ᱜᱮ ᱥᱚ ᱠᱟᱱᱟ ᱵᱷᱟᱹᱭ, ᱠᱟᱱᱴᱷᱟᱲ ᱠᱟᱱᱴᱷᱟᱲ ᱜᱮ ᱥᱚ ᱠᱟᱱᱟ᱾ ᱟᱨ ᱛᱟᱵᱚᱱ ᱱᱟᱦᱟᱜ ᱵᱟᱹᱦᱩ ᱱᱟᱦᱟᱜ ᱤᱧ ᱟᱹᱜᱩ ᱟᱫᱮᱧ, ᱮᱢᱟ ᱫᱤᱧ, ᱧᱮᱞ ᱢᱮ ᱚᱠᱟ ᱞᱮᱠᱟᱱᱟᱜ ᱵᱤᱞᱤ ᱟᱠᱟᱱ ᱛᱤᱧᱟ᱾ ᱥᱮ ᱠᱟᱹᱴᱤᱡ ᱥᱟᱵ ᱧᱚᱜ ᱞᱮᱜᱮ᱾ ᱡᱚᱢ ᱠᱮᱜ ᱟᱹᱧ᱾ ᱪᱮᱫ ᱞᱮᱠᱟ ᱥᱤᱵᱤᱞ ᱜᱮ ᱥᱚ ᱠᱟᱱᱟ ᱥᱮ ᱪᱮᱫ ᱞᱮᱠᱟ? ᱟᱹᱰᱤ ᱥᱤᱵᱤᱞ ᱥᱚ ᱠᱟᱱᱟ᱾ ᱟᱨ ᱪᱚᱠᱞᱮᱴ, ᱪᱚᱠᱞᱮᱴ᱾ Chocolate, chocolate. ᱦᱳᱭ᱾ ᱠᱟᱱᱴᱷᱟᱲ, ᱠᱟᱱᱴᱷᱟᱲ ᱦᱚᱸ᱾ ᱠᱟᱱᱴᱷᱟᱲ ᱵᱤᱞᱤ, ᱠᱟᱱᱴᱷᱟᱲ ᱵᱤᱞᱤ ᱞᱮᱠᱟ ᱱᱟᱥᱮ ᱱᱟᱥᱮ᱾ ᱟᱨ ᱛᱟᱵᱚᱱ ᱵᱮᱯᱟᱨ ᱫᱚ ᱱᱚᱝᱠᱟᱭᱮᱱᱟ ᱱᱟᱦᱟᱜ, ᱱᱚᱣᱟ ᱵᱚᱱ ᱜᱮᱫ ᱧᱚᱜᱮᱜᱼᱟ ᱱᱟᱦᱟᱜ, ᱱᱚᱣᱟ ᱛᱟᱵᱚᱱ ᱟᱱᱟᱨᱚᱥ᱾ ᱟᱫᱚ ᱱᱚᱝᱠᱟᱭᱮᱱᱟ ᱱᱟᱦᱟᱜ, ᱠᱤᱪᱷᱩ ᱫᱚ ᱱᱟᱦᱟᱜ ᱮᱸᱜᱟᱛ ᱛᱮᱫ ᱵᱚᱱ ᱵᱟᱹᱜᱤ ᱦᱚᱴᱚ ᱟᱭᱟ ᱟᱨ ᱦᱟᱹᱴᱤᱧ ᱵᱟᱲᱟ ᱡᱚᱝ ᱟᱠᱚ᱾ ᱟᱨ ᱱᱚᱛᱮ ᱨᱮ ᱱᱟᱦᱟᱜ ᱟᱞᱮᱭᱤᱡ ᱵᱷᱚᱬᱡᱟ ᱦᱚᱸᱭ ᱦᱮᱡ ᱟᱠᱟᱱᱟ ᱱᱩᱜᱼᱩᱭ ᱛᱟᱨᱟ᱾ ᱵᱟ ᱵᱷᱚᱬᱡᱟ, ᱡᱚᱢᱟᱵᱤᱱ ᱟᱹᱵᱤᱱ ᱦᱚᱸ? ᱟᱞᱚᱵᱤᱱ ᱡᱚᱢᱟ ᱵᱟᱝᱠᱷᱟᱱ ᱟᱹᱵᱤᱱ ᱫᱚ᱾ ᱵᱟᱠᱚ ᱡᱚᱢᱟ᱾ ᱚᱱᱠᱟ ᱛᱟᱵᱚᱱ ᱜᱮᱫ ᱵᱟᱲᱟ ᱦᱩᱭ ᱠᱟᱱᱟ᱾ ᱴᱷᱤᱠ ᱜᱮᱭᱟ, ᱜᱮᱫ ᱦᱩᱭ ᱞᱮᱜᱮ ᱵᱚᱱ᱾ ᱟᱫᱚ ᱛᱟᱵᱚᱱ ᱵᱮᱯᱟᱨ ᱱᱚᱝᱠᱟᱭᱮᱱᱟ ᱱᱟᱦᱟᱜ, ᱚᱲᱟᱜ ᱨᱮ ᱱᱟᱦᱟᱜ ᱱᱚᱣᱟ ᱢᱟ ᱪᱟᱥ ᱞᱮᱱᱟ ᱥᱮ, ᱟᱫᱚ ᱚᱲᱟᱜ ᱨᱮᱱᱟᱜ ᱪᱮᱫ ᱞᱮᱠᱟ ᱥᱤᱵᱤᱞᱟ᱾ ᱟᱫᱚ ᱦᱚᱞᱟ ᱵᱚᱱ ᱟᱹᱜᱩ ᱞᱮᱫ ᱛᱟᱦᱮᱸᱫ ᱪᱟᱠᱩᱞᱤᱭᱟᱹ ᱠᱷᱚᱱᱟᱜ ᱢᱤᱫᱴᱟᱝ, ᱚᱱᱟ ᱫᱚ ᱡᱚᱡᱚ ᱫᱷᱟᱨᱟ ᱜᱮᱭᱟ᱾ ᱚᱱᱟ ᱫᱚ ᱯᱟᱞᱮ ᱪᱮᱫ ᱠᱚᱛᱮ ᱪᱚ ᱠᱚ ᱵᱤᱞᱤ ᱦᱚᱪᱚ ᱟᱠᱟᱫ, ᱱᱚᱣᱟ ᱫᱚ ᱱᱟᱦᱟᱜ ᱵᱟᱲᱜᱮ ᱨᱮᱜᱮ ᱵᱤᱞᱤ ᱟᱠᱟᱱ ᱛᱟᱵᱚᱱᱟ᱾ ᱟᱫᱚ ᱚᱱᱟ ᱠᱷᱟᱹᱛᱤᱨ ᱱᱟᱦᱟᱜ ᱚᱲᱟᱜ ᱦᱚᱲ ᱱᱟᱥᱮᱱᱟᱜ ᱡᱚᱢ ᱥᱟᱱᱟ ᱠᱚᱜᱮᱭᱟ, ᱦᱮᱸ ᱪᱮ? ᱟᱫᱚ ᱚᱱᱟ ᱠᱷᱟᱹᱛᱤᱨ ᱱᱟᱦᱟᱜ ᱚᱲᱟᱜ ᱨᱮᱜᱮ ᱵᱚᱱ ᱠᱟᱴᱤᱝ ᱠᱮᱜᱼᱟ᱾ ᱡᱚᱢᱟ᱾ ᱵᱚᱨᱡᱟ, ᱡᱚᱢᱟᱵᱤᱱ ᱥᱮ ᱵᱟᱝ? ᱟᱨ ᱛᱟᱵᱚᱱ ᱱᱟᱦᱟᱜ ᱤᱧ ᱦᱚᱸ ᱢᱤᱫᱴᱮᱱ ᱡᱚᱢ ᱵᱤᱰᱟᱹᱣ ᱞᱮ ᱛᱟᱵᱚᱱ ᱜᱮ, ᱵᱟᱝᱠᱷᱟᱱ ᱪᱮᱫ ᱞᱮᱠᱟ ᱨᱮ ᱱᱟᱦᱟᱜ ᱤᱧ ᱞᱟᱹᱭ ᱫᱟᱲᱮᱭᱟᱯᱮ ᱛᱟᱵᱚ ᱥᱤᱵᱤᱞ ᱠᱟᱱᱟ ᱥᱮ ᱵᱟᱝ, ᱦᱮᱸ ᱪᱮ? ᱯᱩᱨᱟᱹ ᱵᱷᱟᱹᱭ ᱥᱩᱯᱟᱨ, ᱢᱟᱱᱮ ᱵᱟᱲᱜᱮ ᱨᱮᱜᱮ ᱵᱤᱞᱤ ᱞᱮᱱᱟ ᱥᱮ, ᱵᱟᱲᱜᱮ ᱨᱮᱱᱟᱜ ᱵᱤᱞᱤᱭᱟᱜ ᱠᱟᱱᱟ ᱥᱮ, ᱯᱩᱨᱟᱹ ᱮᱠ ᱱᱚᱢᱵᱚᱨ, ᱯᱩᱨᱟᱹ ᱱᱟᱥᱮ ᱱᱟᱥᱮ ᱦᱚᱸ ᱡᱚᱡᱚ ᱜᱮ ᱵᱟᱭ ᱵᱩᱡᱷᱟᱹᱜ ᱠᱟᱱᱟ, ᱯᱩᱨᱟᱹ ᱦᱮᱲᱮᱢ, ᱡᱮᱢᱚᱱ ᱪᱤᱱᱤ ᱠᱚ ᱞᱟᱜᱟᱣ ᱟᱠᱟᱫ ᱞᱮᱠᱟ᱾ ᱟᱨ ᱛᱟᱵᱚᱱ ᱱᱟᱦᱟᱜ ᱯᱩᱨᱟᱹ ᱟᱞᱮ ᱥᱮᱱ ᱫᱚ ᱱᱟᱦᱟᱜ ᱥᱮᱛᱟᱜ ᱨᱮ ᱫᱟᱜ ᱵᱟᱲᱟ ᱠᱮᱫ ᱛᱮ ᱱᱟᱦᱟᱜ ᱱᱤᱛᱚᱜ ᱫᱚ ᱯᱩᱨᱟᱹ ᱯᱷᱟᱨᱪᱟ ᱟᱠᱟᱜᱼᱟ᱾ ᱚᱱᱟ ᱠᱚᱨᱮ ᱛᱟᱵᱚᱱ ᱫᱟᱜ ᱛᱚᱸᱵᱟ ᱟᱠᱟᱱ ᱜᱮᱭᱟ᱾ ᱟᱨ ᱱᱚᱛᱮ ᱨᱮ ᱛᱟᱵᱚᱱ ᱱᱟᱦᱟᱜ ᱵᱟᱹᱦᱩ ᱫᱚ ᱯᱩᱨᱟᱹ ᱠᱩᱸᱫᱽᱨᱤ ᱟᱨ ᱟᱹᱞᱩ ᱵᱷᱟᱡᱟ, ᱠᱩᱸᱫᱽᱨᱤ, ᱟᱹᱞᱩ ᱟᱨ ᱠᱟᱨᱞᱟ᱾ ᱟᱨ ᱛᱟᱵᱚᱱ ᱱᱟᱦᱟᱜ ᱛᱮᱦᱮᱧ ᱰᱮᱴ ᱫᱚ ᱱᱟᱦᱟᱜ ᱦᱩᱭᱩᱜ ᱠᱟᱱᱟ ᱱᱟᱦᱟᱜ 16 ᱡᱩᱞᱟᱭ 2026᱾ ᱟᱨ ᱛᱮᱦᱮᱧ ᱛᱟᱵᱚᱱ ᱱᱟᱦᱟᱜ ᱧᱟᱯᱟᱢ ᱨᱮᱱᱟᱜ ᱢᱮᱱᱟᱜᱼᱟ ᱟᱵᱚ ᱰᱟᱱᱥ ᱢᱟᱥᱴᱟᱨ ᱠᱳᱨᱤᱭᱳᱜᱨᱟᱯᱷᱟᱨ ᱛᱤᱞᱠᱟᱹ ᱵᱟᱵᱟ ᱚᱯᱮᱨᱟ ᱨᱤᱱᱤᱡ ᱡᱟᱦᱟᱸᱭ ᱱᱟᱦᱟᱜ ᱛᱟᱵᱚᱱ ᱡᱚᱭᱚᱱᱛᱚ ᱥᱟᱨ᱾ ᱟᱫᱚ ᱱᱚᱛᱮ ᱢᱟ ᱛᱟᱵᱚᱱ ᱛᱟᱞᱟ ᱛᱟᱞᱟ ᱠᱚᱨᱮ ᱱᱚᱝᱠᱟᱭ ᱫᱟᱜᱮᱜᱼᱟ ᱥᱮ, ᱟᱫᱚ ᱨᱟᱭᱨᱚᱝᱯᱩᱨ ᱪᱟᱞᱟᱣ ᱨᱮᱱᱟᱜ ᱛᱟᱦᱮᱸ ᱠᱟᱱᱟ, ᱱᱚᱝᱠᱟ ᱱᱟᱦᱟᱜ ᱞᱮ ᱨᱚᱯᱚᱲ ᱞᱮᱱᱟ᱾ ᱟᱡ ᱮ ᱞᱟᱹᱭ ᱞᱮᱜᱼᱟ ᱡᱮ, "ᱥᱟᱨ, ᱦᱤᱡᱩᱜ ᱵᱤᱱ, ᱨᱟᱭᱨᱚᱝᱯᱩᱨ ᱨᱮᱵᱚᱱ ᱧᱟᱯᱟᱢ ᱧᱚᱜᱚᱜᱼᱟ, ᱟᱹᱰᱤ ᱫᱤᱱ ᱵᱟᱵᱚᱱ ᱧᱟᱯᱟᱢ ᱟᱠᱟᱱᱟ᱾" ᱟᱫᱚ ᱫᱮᱠᱷᱤ ᱪᱮᱫ ᱪᱤᱠᱟᱹᱜ ᱠᱟᱱᱟ ᱱᱟᱦᱟᱜ, ᱚᱱᱟ ᱫᱟᱜ ᱡᱟᱹᱯᱩᱫ ᱜᱮ ᱱᱟᱦᱟᱜ ᱪᱮᱫ ᱮ ᱞᱟᱹᱭᱮᱜᱼᱟ, ᱦᱮᱸ ᱪᱮ? ᱟᱨ ᱛᱟᱵᱚᱱ ᱱᱟᱦᱟᱜ ᱱᱮᱥ ᱦᱚᱸ ᱱᱟᱦᱟᱜ ᱤᱧ ᱡᱟᱦᱟᱸ ᱚᱯᱮᱨᱟ ᱨᱤᱧ ᱛᱟᱦᱮᱱ ᱠᱟᱱᱟ ᱱᱟᱦᱟᱜ, ᱛᱚ ᱫᱤᱱ ᱠᱟᱞᱚᱢ ᱞᱮᱠᱟ ᱜᱮ ᱱᱟᱦᱟᱜ ᱱᱮᱥ ᱦᱚᱸ ᱵᱟᱨ ᱦᱚᱲ ᱞᱤᱧ ᱛᱟᱦᱮᱱ ᱠᱟᱱᱟ ᱱᱟᱦᱟᱜ᱾ ᱛᱚ ᱚᱠᱟ ᱡᱟᱛᱨᱟ ᱯᱟᱨᱴᱤ ᱨᱤᱧ ᱛᱟᱦᱮᱱ ᱠᱟᱱᱟ ᱱᱟᱦᱟᱜ, ᱢᱩᱪᱟᱹᱫ ᱫᱷᱟᱹᱵᱤᱡ ᱧᱮᱞ ᱛᱮᱯᱮ ᱛᱟᱵᱚᱱ ᱱᱟᱦᱟᱜ ᱯᱩᱨᱟᱹ ᱱᱟᱦᱟᱜ ᱠᱞᱤᱭᱟᱨ ᱱᱟᱦᱟᱜ ᱯᱮ ᱵᱟᱲᱟᱭ ᱧᱟᱢ ᱫᱟᱲᱮᱭᱟᱜᱼᱟ᱾ ᱟᱨ ᱛᱟᱵᱚᱱ ᱱᱟᱦᱟᱜ ᱵᱟᱭᱤᱠ ᱵᱟᱨᱮᱛᱮ ᱱᱟᱦᱟᱜ ᱢᱤᱫᱴᱟᱝ ᱠᱟᱛᱷᱟ ᱱᱟᱦᱟᱜ ᱤᱧ ᱥᱮᱭᱟᱨ ᱯᱮ ᱛᱟᱵᱚᱱ ᱞᱟᱹᱜᱤᱫ ᱱᱟᱦᱟᱜ, ᱵᱟᱲᱟᱭ ᱡᱚᱝ ᱞᱟᱹᱠᱛᱤ ᱠᱟᱱᱟ, ᱦᱮᱸ ᱪᱮ, ᱡᱷᱚᱛᱚ ᱠᱚᱜᱮ᱾ ᱵᱟᱹᱲᱛᱤ ᱠᱟᱭᱛᱮ ᱡᱟᱦᱟᱸ ᱱᱟᱦᱟᱜ ᱱᱚᱣᱟ ᱱᱤᱛᱚᱜᱟᱜ ᱡᱟᱦᱟᱸ ᱰᱤᱡᱤᱴᱟᱞ ᱵᱟᱞᱟ ᱡᱟᱦᱟᱸ ᱛᱤᱱᱟᱹᱜ ᱵᱚᱱ ᱦᱟᱛᱟᱣᱮᱫᱼᱟ ᱱᱟᱦᱟᱜ ᱱᱚᱣᱟ SP 125 Honda ᱨᱮᱱᱟᱜ, ᱛᱚ ᱱᱚᱝᱠᱟᱜ ᱠᱟᱱᱟ ᱱᱟᱦᱟᱜ, ᱫᱟᱜ ᱫᱤᱱ ᱛᱟᱵᱚᱱ ᱡᱟᱦᱟᱱᱟᱜ ᱱᱤᱛᱚᱜ ᱤᱧ ᱚᱯᱷ ᱠᱮᱫ ᱛᱟᱵᱚᱣᱟ, ᱱᱚᱝᱠᱟᱢ ᱚᱱ ᱞᱮᱠᱷᱟᱱ ᱱᱚᱜᱼᱚᱭ ᱡᱟᱦᱟᱸ ᱪᱮᱠ ᱞᱟᱭᱤᱴ, ᱤᱧᱡᱤᱱ ᱪᱮᱠ ᱞᱟᱭᱤᱴ, ᱱᱚᱣᱟ ᱡᱩᱞ ᱨᱮᱜᱮ ᱛᱟᱦᱮᱱ ᱛᱟᱦᱮᱸᱫ᱾ ᱢᱚᱴᱟᱢᱩᱴᱤ ᱢᱤᱫ ᱦᱟᱴ ᱜᱟᱱ ᱯᱩᱨᱟᱹ ᱡᱩᱞ ᱨᱮᱜᱮ ᱛᱟᱦᱮᱸ ᱠᱟᱱᱟ᱾ ᱟᱫᱚ ᱥᱟᱨᱵᱷᱤᱥ ᱥᱮᱱᱴᱟᱨ ᱤᱧ ᱪᱟᱞᱟᱣ ᱞᱮᱱᱟ, ᱥᱟᱨᱵᱷᱤᱥ ᱥᱮᱱᱴᱟᱨ ᱪᱟᱞᱟᱣ ᱠᱟᱛᱮ ᱢᱮᱛᱟ ᱠᱚ ᱠᱟᱹᱱᱟᱹᱧ ᱱᱚᱣᱟ ᱡᱩᱞ ᱨᱮᱜᱮ ᱢᱮᱱᱟᱜ ᱫᱚ᱾ ᱛᱟᱨᱯᱚᱨᱮ ᱪᱮᱫ ᱠᱚᱪᱚ ᱠᱚ ᱪᱤᱠᱟᱹ ᱵᱟᱲᱟ ᱠᱮᱜᱼᱟ, ᱤᱬᱤᱡ ᱮᱱᱟ᱾ ᱛᱟᱨᱯᱚᱨᱮ ᱚᱲᱟᱜ ᱤᱧ ᱦᱮᱡ ᱮᱱᱟ, ᱚᱲᱟᱜ ᱤᱧ ᱦᱮᱡ ᱮᱱᱟ, ᱚᱲᱟᱜ ᱨᱮ ᱛᱟᱦᱮᱸᱭᱮᱱᱟ ᱵᱟᱭᱤᱠ᱾ ᱫᱚᱥᱟᱨ ᱦᱤᱞᱳᱜ ᱟᱨᱦᱚᱸ ᱵᱚᱦᱲᱟᱜᱩᱲᱟᱹᱧ ᱪᱟᱞᱟᱜ ᱠᱟᱱᱟ, ᱚᱱ ᱠᱟᱜ ᱟᱹᱧ, ᱮᱠᱫᱚᱢ ᱴᱷᱤᱠ ᱜᱮ ᱪᱟᱞᱟᱣᱮᱱᱟ, ᱴᱷᱤᱠ ᱜᱮ ᱪᱟᱞᱟᱣᱮᱱᱟ, ᱮᱠᱫᱚᱢ ᱡᱚᱜᱚᱱᱱᱟᱛᱷᱯᱩᱨ ᱤᱧ ᱥᱮᱴᱮᱨ ᱠᱟᱱᱟ, ᱟᱨᱦᱚᱸ ᱪᱮᱠ ᱞᱟᱭᱤᱴ ᱡᱩᱞ ᱮᱱᱟ᱾ ᱛᱟᱨᱯᱚᱨᱮ ᱟᱨᱦᱚᱸᱧ ᱪᱟᱞᱟᱣᱮᱱᱟ, ᱟᱨᱦᱚᱸᱧ ᱪᱟᱞᱟᱣᱮᱱ ᱛᱮ ᱥᱟᱨᱵᱷᱤᱥ ᱥᱮᱱᱴᱟᱨ ᱤᱧ ᱢᱮᱛᱟᱫᱮᱭᱟ, ᱟᱨᱦᱚᱸ ᱡᱩᱞ ᱮᱱ ᱫᱚ, ᱟᱨᱦᱚᱸᱭ ᱪᱤᱠᱟᱹ ᱵᱟᱲᱟ ᱠᱮᱫ ᱪᱚ, ᱟᱨᱦᱚᱸ ᱤᱬᱤᱡ ᱮᱱᱟ, ᱤᱬᱤᱡ ᱮᱱᱟ᱾ ᱛᱟᱨᱯᱚᱨᱮ ᱵᱚᱦᱲᱟᱜᱩᱲᱟᱹ ᱠᱷᱚᱱᱟᱜ ᱡᱟᱥᱴ ᱚᱸᱰᱮ ᱠᱷᱚᱱᱟᱜ, ᱢᱟᱱᱮ ᱱᱟᱜ ᱥᱟᱨᱵᱷᱤᱥ ᱥᱮᱱᱴᱟᱨ ᱠᱷᱚᱱᱟᱜ ᱤᱧ ᱞᱟᱲᱟᱣ ᱠᱟᱱᱟ, ᱟᱨ ᱟᱞᱮ ᱚᱱᱟ PW ᱢᱳᱲ ᱠᱚ ᱢᱮᱛᱟᱜᱼᱟ, ᱚᱸᱰᱮᱧ ᱥᱮᱴᱮᱨ ᱠᱟᱱᱟ, ᱟᱨᱦᱚᱸ ᱡᱩᱞ ᱮᱱᱟ᱾ ᱟᱨᱦᱚᱸ ᱡᱩᱞ ᱮᱱ ᱠᱷᱟᱱ ᱫᱚ ᱤᱱᱟᱹ ᱦᱤᱞᱳᱜ ᱫᱚ ᱵᱟᱹᱧ ᱪᱟᱞᱟᱣᱮᱱᱟ, ᱫᱚᱥᱟᱨ ᱦᱤᱞᱳᱜ ᱟᱨᱦᱚᱸᱧ ᱪᱟᱞᱟᱣᱮᱱᱟ, ᱢᱮᱛᱟᱭ ᱠᱟᱹᱱᱟᱹᱧ ᱟᱨᱦᱚᱸ ᱡᱩᱞ ᱮᱱ ᱫᱚ᱾ ᱛᱟᱨᱯᱚᱨᱮ ᱟᱫᱚ ᱱᱟᱦᱟᱜ ᱛᱟᱵᱚᱱ ᱚᱸᱰᱮ ᱱᱟᱦᱟᱜ ᱡᱟᱦᱟᱸᱭ ᱥᱟᱨᱵᱷᱤᱥ ᱠᱚ ᱛᱟᱦᱮᱱᱟ, ᱢᱮᱠᱟᱱᱤᱠ ᱠᱚ, ᱩᱱᱠᱩ ᱠᱚ ᱞᱟᱹᱭᱮᱜᱼᱟ ᱡᱮ ᱱᱚᱣᱟ ᱫᱚ ᱫᱟᱜ ᱫᱤᱱ ᱚᱠᱟ ᱠᱚᱨᱮ ᱪᱚ ᱢᱟᱱᱮ ᱫᱟᱜ ᱠᱚ ᱱᱟᱥᱮᱱᱟᱜ ᱪᱷᱤᱴᱠᱟᱹᱣ ᱵᱚᱞᱚ ᱠᱚᱜᱼᱟ ᱚᱠᱟ ᱥᱮᱱᱥᱟᱨ ᱠᱚᱨᱮ ᱪᱚ, ᱟᱫᱚ ᱱᱚᱣᱟ ᱫᱚ ᱱᱟᱦᱟᱜ ᱡᱩᱞ ᱨᱮᱜᱮ ᱛᱟᱦᱮᱱᱟ᱾ ᱛᱚ ᱚᱱᱟ ᱱᱟᱦᱟᱜ ᱨᱚᱦᱚᱲ ᱞᱮᱱᱠᱷᱟᱱ ᱱᱟᱦᱟᱜ ᱤᱬᱤᱡᱚᱜᱼᱟ᱾ ᱟᱫᱚ ᱛᱟᱵᱚᱱ ᱯᱷᱟᱭᱱᱟᱞᱤ ᱱᱟᱦᱟᱜ ᱱᱤᱛᱚᱜ ᱫᱚ ᱱᱟᱦᱟᱜ ᱵᱟᱭ ᱡᱩᱞᱩᱜ ᱠᱟᱱᱟ ᱤᱧᱡᱤᱱ ᱪᱮᱠ ᱞᱟᱭᱤᱴ᱾ ᱟᱨ ᱡᱟᱦᱟᱸᱭ ᱠᱚᱣᱟᱜ ᱱᱟᱦᱟᱜ ᱡᱩᱞᱩᱜ ᱠᱷᱟᱱ, ᱡᱩᱞ ᱨᱮᱜᱮ ᱛᱟᱦᱮᱱ ᱠᱷᱟᱱ ᱫᱚ ᱱᱟᱦᱟᱜ ᱟᱞᱚᱯᱮ ᱴᱮᱱᱥᱚᱱᱚᱜᱼᱟ᱾ ᱡᱩᱫᱤ ᱯᱤᱞᱤᱠ ᱯᱤᱞᱤᱠᱚᱜᱼᱟ, ᱛᱟᱦᱚᱞᱮ ᱩᱱ ᱡᱚᱠᱷᱚᱱ ᱱᱟᱦᱟᱜ ᱟᱯᱮ ᱴᱮᱱᱥᱚᱱᱚᱜ ᱯᱮ ᱟᱨ ᱪᱮᱫ ᱞᱮᱠᱟᱨᱮ ᱚᱱᱟ ᱴᱷᱤᱠᱚᱜᱼᱟ, ᱚᱱᱟ ᱞᱟᱹᱜᱤᱫ ᱥᱟᱨᱵᱷᱤᱥ ᱥᱮᱱᱴᱟᱨ ᱪᱟᱞᱟᱜ ᱛᱟᱵᱚᱱ ᱯᱮ᱾ ᱛᱚ ᱜᱟᱛᱮ ᱠᱚ ᱛᱟᱵᱚᱱ, ᱠᱟᱛᱷᱟ ᱫᱚ ᱱᱚᱝᱠᱟ ᱠᱟᱱᱟ, ᱠᱟᱛᱷᱟ ᱨᱮ ᱵᱟᱠᱚ ᱞᱟᱹᱭᱟ ᱡᱮ ᱦᱚᱱᱟᱱ ᱠᱷᱟᱱ ᱜᱮᱢ ᱡᱟᱞᱟ ᱫᱚ, ᱦᱚᱯᱚᱱᱟᱱ ᱠᱷᱟᱱ ᱜᱮᱢ ᱡᱟᱞᱟ ᱫᱚ, ᱡᱟᱞᱟ ᱯᱩᱨᱤ ᱫᱚᱨᱮ ᱡᱟᱸᱜᱟ ᱯᱷᱮᱰ ᱨᱮ, ᱚᱱᱮ ᱚᱱᱠᱟᱱ ᱠᱟᱛᱷᱟ ᱜᱮ ᱱᱟᱦᱟᱜ᱾ ᱛᱚ ᱱᱤᱛᱚᱜ ᱢᱟ ᱱᱟᱦᱟᱜ ᱛᱟᱵᱚᱱ ᱜᱤᱫᱽᱨᱟᱹ ᱠᱚ ᱛᱟᱵᱚᱱ ᱠᱚ ᱚᱞᱚᱜ ᱠᱟᱱᱟ, ᱛᱟᱨᱯᱚᱨᱮ ᱵᱮᱴᱟ ᱢᱟ ᱱᱟᱦᱟᱜ ᱛᱟᱵᱚᱱ ᱟᱹᱰᱤ ᱥᱟᱺᱜᱤᱧ ᱨᱮ ᱢᱮᱱᱟᱭᱟ, ᱪᱷᱩᱴᱤ ᱠᱚᱨᱮ ᱱᱟᱦᱟᱜ ᱟᱹᱜᱩ ᱦᱩᱭᱩᱜᱼᱟ, ᱯᱩᱬᱤ ᱪᱷᱩᱴᱤ ᱪᱟᱵᱟ ᱞᱮᱱᱠᱷᱟᱱ ᱤᱫᱤ ᱦᱚᱴᱚ ᱠᱟᱭ ᱦᱩᱭᱩᱜᱼᱟ᱾ ᱛᱚ ᱚᱱᱟ ᱠᱷᱟᱹᱛᱤᱨ ᱱᱟᱦᱟᱜ ᱤᱧ ᱫᱚ ᱫᱤᱱ ᱠᱟᱞᱚᱢ ᱠᱷᱚᱱᱟᱜ ᱤᱧ ᱫᱚ ᱱᱟᱦᱟᱜ ᱡᱟᱛᱨᱟ ᱫᱚ ᱱᱟᱦᱟᱜ ᱵᱟᱝᱟ ᱫᱷᱟᱨᱟ ᱦᱟᱜ ᱠᱟᱱ ᱜᱮ ᱛᱟᱦᱮᱱᱟᱹᱧ᱾ ᱫᱤᱱ ᱠᱟᱞᱚᱢ ᱚᱱᱮ ᱚᱱᱠᱟ ᱛᱟᱵᱚᱱ ᱵᱟᱝ ᱵᱟᱝ ᱛᱮᱜᱮ ᱱᱟᱦᱟᱜ ᱛᱤᱞᱠᱟᱹ ᱵᱟᱵᱟ ᱚᱯᱮᱨᱟ ᱨᱮ ᱱᱟᱦᱟᱜ ᱯᱩᱨᱟᱹ ᱥᱤᱡᱤᱱ ᱠᱚᱢᱯᱞᱤᱴ ᱦᱩᱭᱱᱟ᱾ ᱠᱟᱨᱚᱱ ᱫᱚ ᱦᱩᱭᱩᱜ ᱠᱟᱱᱟ ᱱᱟᱦᱟᱜ ᱛᱤᱞᱠᱟᱹ ᱵᱟᱵᱟ ᱚᱯᱮᱨᱟ ᱢᱟᱹᱞᱤᱠ ᱡᱟᱦᱟᱸᱭ ᱱᱟᱦᱟᱜ ᱤᱧᱟᱹᱜ ᱡᱟᱦᱟᱸ ᱠᱚᱱᱰᱤᱥᱚᱱ, ᱢᱟᱱᱮ ᱤᱧ ᱫᱚ ᱱᱚᱝᱠᱟ ᱯᱨᱳᱜᱨᱟᱢ ᱤᱧ ᱫᱟᱲᱮᱭᱟᱜᱼᱟ, ᱡᱚᱠᱷᱚᱱ ᱪᱷᱩᱴᱤ ᱯᱟᱲᱟᱜ ᱛᱟᱠᱚᱣᱟ, ᱜᱤᱫᱽᱨᱟᱹ ᱟᱹᱜᱩ ᱯᱟᱲᱟᱜᱼᱟ, ᱩᱱ ᱫᱚ ᱯᱨᱳᱜᱨᱟᱢ ᱡᱩᱫᱤ ᱛᱟᱦᱮᱱ ᱠᱷᱟᱱ ᱫᱚ ᱤᱧ ᱫᱚ ᱯᱨᱳᱜᱨᱟᱢ ᱫᱚ ᱵᱟᱹᱧ ᱪᱟᱞᱟᱜᱼᱟ᱾ ᱯᱩᱬᱤ ᱜᱤᱫᱽᱨᱟᱹ ᱡᱚᱠᱷᱚᱱ ᱤᱫᱤ ᱦᱚᱴᱚ ᱠᱟᱭ ᱦᱩᱭᱩᱜᱼᱟ, ᱩᱱ ᱦᱚᱸ ᱡᱩᱫᱤ ᱯᱨᱳᱜᱨᱟᱢ ᱛᱟᱦᱮᱱ ᱠᱷᱟᱱ ᱫᱚ ᱚᱱᱟ ᱯᱨᱳᱜᱨᱟᱢ ᱫᱚ ᱵᱟᱹᱧ ᱪᱟᱞᱟᱜᱼᱟ᱾ ᱛᱚ ᱚᱱᱠᱟ ᱠᱚᱱᱰᱤᱥᱚᱱ ᱨᱮ ᱱᱟᱦᱟᱜ ᱫᱤᱱ ᱠᱟᱞᱚᱢ ᱯᱩᱨᱟᱹᱣ ᱦᱩᱭᱱᱟ, ᱚᱱᱟ ᱠᱷᱟᱹᱛᱤᱨ ᱫᱤᱱ ᱠᱟᱞᱚᱢ ᱫᱚ ᱵᱟᱨ ᱦᱚᱲ ᱞᱤᱧ ᱛᱟᱦᱮᱸ ᱠᱟᱱᱟ᱾ ᱟᱹᱰᱤ ᱱᱟᱯᱟᱭ ᱛᱮ ᱥᱤᱡᱤᱱ ᱞᱮ ᱯᱩᱨᱟᱹᱣ ᱠᱮᱜᱼᱟ ᱟᱨ ᱯᱩᱭᱥᱟᱹ ᱠᱚᱦᱚᱸ ᱱᱟᱦᱟᱜ ᱛᱟᱵᱚᱱ ᱯᱩᱨᱟᱹ ᱠᱚᱢᱯᱞᱤᱴ ᱤᱧ ᱧᱟᱢ ᱪᱟᱵᱟ ᱟᱠᱟᱫᱼᱟ ᱤᱧ ᱫᱚ᱾ ᱟᱨ ᱱᱮᱥ ᱦᱚᱸ ᱛᱟᱵᱚᱱ ᱱᱟᱦᱟᱜ ᱚᱱᱠᱟ ᱜᱮ ᱱᱟᱦᱟᱜ ᱚᱥᱩᱵᱤᱫᱷᱟ ᱢᱟ ᱢᱮᱱᱟᱜ ᱜᱮᱭᱟ, ᱵᱮᱴᱟ ᱡᱮᱦᱮᱛᱩ ᱱᱟᱦᱟᱜ ᱟᱹᱣᱨᱤ ᱢᱮᱪᱚᱨᱚᱜ ᱫᱷᱟᱹᱵᱤᱡ, ᱢᱟᱱᱮ ᱵᱮᱴᱟ ᱛᱟᱵᱚᱱ ᱢᱮᱴᱨᱤᱠ ᱟᱹᱣᱨᱤ ᱯᱟᱥ ᱵᱷᱳᱨ ᱱᱟᱦᱟᱜ ᱟᱵᱚ ᱫᱚ ᱱᱚᱝᱠᱟ ᱱᱟᱦᱟᱜ ᱡᱷᱟᱢᱮᱞᱟ ᱨᱮᱜᱮ ᱵᱚᱱ ᱛᱟᱦᱮᱱᱟ᱾ ᱡᱩᱫᱤ ᱵᱟᱭ ᱪᱟᱱᱥ ᱵᱮᱴᱟ ᱦᱟᱜ ᱪᱷᱩᱴᱤ ᱯᱟᱲᱟᱜᱼᱟ, ᱡᱩᱫᱤ ᱤᱧ ᱡᱟᱛᱨᱟ ᱨᱤᱧ ᱛᱟᱦᱮᱱᱟ, ᱚᱠᱚᱭ ᱟᱹᱜᱩᱭᱟ ᱵᱮᱴᱟ? ᱯᱩᱬᱤ ᱡᱩᱫᱤ ᱪᱷᱩᱴᱤ ᱨᱤᱧ ᱟᱹᱜᱩ ᱠᱮᱫᱮ ᱜᱮᱭᱟ, ᱯᱨᱳᱜᱨᱟᱢ ᱵᱟᱹᱱᱩᱜᱼᱟ, ᱯᱨᱳᱜᱨᱟᱢ ᱵᱟᱹᱱᱩᱜᱼᱟ, ᱤᱱᱟᱹ ᱛᱟᱠ ᱨᱮ ᱪᱷᱩᱴᱤ ᱯᱟᱲᱟᱣᱮᱱ ᱛᱟᱠᱚᱣᱟ, ᱤᱧ ᱪᱟᱞᱟᱣ ᱠᱟᱛᱮᱧ ᱟᱹᱜᱩ ᱠᱮᱫᱮᱭᱟ᱾ ᱡᱩᱫᱤ ᱚᱠᱟ ᱦᱤᱞᱳᱜ ᱱᱟᱦᱟᱜ ᱤᱫᱤ ᱦᱚᱴᱚ ᱠᱟᱭ ᱦᱩᱭᱩᱜᱼᱟ, ᱤᱱᱟᱹ ᱦᱤᱞᱳᱜ ᱡᱩᱫᱤ ᱟᱨᱦᱚᱸ ᱯᱨᱳᱜᱨᱟᱢ ᱯᱟᱲᱟᱣᱮᱱᱟ, ᱛᱟᱦᱚᱞᱮ ᱚᱱᱟ ᱚᱠᱚᱭ ᱤᱫᱤ ᱦᱚᱴᱚ ᱠᱟᱭᱟ? ᱚᱱᱟ ᱠᱷᱟᱹᱛᱤᱨ ᱱᱟᱦᱟᱜ ᱛᱟᱵᱚᱱ ᱱᱮᱥ ᱦᱚᱸ ᱟᱫᱚ ᱫᱤᱱ ᱠᱟᱞᱚᱢ ᱞᱮᱠᱟ ᱜᱮ ᱱᱟᱦᱟᱜ ᱢᱚᱱᱮ ᱞᱮᱫ ᱟᱹᱧ ᱡᱮ ᱵᱟᱹᱧ ᱡᱟᱛᱨᱟᱭᱟ ᱢᱮᱱᱛᱮ᱾ ᱟᱫᱚ ᱛᱟᱵᱚᱱ ᱥᱩᱨ ᱥᱩᱯᱩᱨ ᱯᱟᱨᱴᱤ ᱠᱚᱦᱚᱸ ᱠᱚ ᱞᱟᱹᱭᱮᱫ ᱜᱮ ᱛᱟᱦᱮᱸᱫ, ᱟᱫᱚ ᱢᱚᱱᱮ ᱵᱟᱭ ᱜᱚᱴᱟ ᱞᱮᱱᱟ, ᱦᱮᱸ ᱪᱮ᱾ ᱢᱟᱱᱮ ᱮᱠᱞᱟ ᱡᱩᱫᱤᱧ ᱛᱟᱦᱮᱱᱟ, ᱤᱧ ᱥᱩᱢᱩᱝ ᱡᱩᱫᱤᱧ ᱛᱟᱦᱮᱱᱟ, ᱡᱩᱫᱤ ᱪᱷᱩᱴᱤ ᱯᱟᱲᱟᱜᱼᱟ, ᱛᱟᱦᱚᱞᱮ ᱵᱟᱹᱧ ᱪᱟᱞᱟᱣ ᱫᱟᱲᱮᱭᱟᱜ ᱜᱮᱭᱟ᱾ ᱚᱱᱟ ᱠᱷᱟᱹᱛᱤᱨ ᱟᱫᱚ ᱛᱤᱞᱠᱟᱹ ᱵᱟᱵᱟ ᱢᱟᱹᱞᱤᱠ ᱛᱟᱵᱚᱱ ᱯᱩᱨᱟᱹ ᱢᱚᱱᱮ ᱜᱚᱴᱟ ᱦᱚᱪᱚ ᱠᱤᱫᱤᱧᱟᱭ, ᱢᱟᱱᱮ ᱢᱚᱱᱮ ᱜᱚᱴᱟ ᱦᱚᱪᱚ ᱠᱤᱫᱤᱧᱟᱭ ᱡᱮ ᱫᱤᱱ ᱠᱟᱞᱚᱢ ᱪᱮᱫ ᱞᱮᱠᱟᱢ ᱛᱟᱦᱮᱸ ᱠᱟᱱᱟ, ᱱᱮᱥ ᱦᱚᱸ ᱚᱱᱠᱟ ᱜᱮᱢ ᱛᱟᱦᱮᱱᱟ᱾ ᱡᱚᱠᱷᱚᱱ ᱜᱤᱫᱽᱨᱟᱹ ᱦᱟᱜ ᱪᱷᱩᱴᱤ ᱯᱟᱲᱟᱜᱼᱟ, ᱩᱱᱫᱚ ᱟᱢ ᱞᱟᱹᱜᱤᱫ ᱫᱚ ᱡᱟᱛᱨᱟ ᱨᱮᱦᱚᱸ ᱪᱷᱩᱴᱤ᱾ ᱜᱤᱫᱽᱨᱟᱹᱢ ᱟᱹᱜᱩ ᱦᱚᱴᱚ ᱠᱟᱭᱟ, ᱛᱟᱨᱯᱚᱨᱮ ᱯᱨᱳᱜᱨᱟᱢ ᱨᱮᱢ ᱦᱤᱡᱩᱜᱼᱟ᱾ ᱯᱩᱱᱤ ᱡᱚᱠᱷᱚᱱ ᱜᱤᱫᱽᱨᱟᱹᱢ ᱤᱫᱤ ᱦᱚᱴᱚ ᱠᱟᱭᱟ, ᱩᱱᱫᱚ ᱟᱢ ᱞᱟᱹᱜᱤᱫ ᱪᱷᱩᱴᱤ, ᱜᱤᱫᱽᱨᱟᱹᱢ ᱤᱫᱤ ᱦᱚᱴᱚ ᱠᱟᱭᱟ, ᱛᱟᱨᱯᱚᱨᱮ ᱯᱨᱳᱜᱨᱟᱢ ᱮᱢ ᱦᱤᱡᱩᱜᱼᱟ᱾ ᱚᱱᱟ ᱠᱷᱟᱹᱛᱤᱨ ᱱᱟᱦᱟᱜ ᱟᱫᱚ ᱵᱚᱱ ᱯᱷᱟᱭᱱᱮᱞ ᱠᱮᱜᱼᱟ ᱡᱮ ᱟᱵᱚ ᱫᱚ ᱱᱮᱥ ᱦᱚᱸ ᱱᱟᱦᱟᱜ ᱟᱵᱚᱣᱟᱜ ᱫᱤᱱ ᱠᱟᱞᱚᱢᱟᱜ ᱡᱚᱢᱠᱟᱣ ᱯᱟᱨᱴᱤ ᱨᱮᱜᱮ ᱱᱟᱦᱟᱜ ᱯᱩᱨᱟᱹ ᱡᱚᱢᱠᱟᱣ ᱠᱟᱛᱮ ᱵᱚᱱ ᱡᱟᱛᱨᱟᱭᱮᱜᱼᱟ ᱱᱟᱦᱟᱜ, ᱦᱮᱸ ᱪᱮ᱾ ᱟᱨ ᱚᱱᱮ ᱚᱱᱠᱟ ᱛᱟᱵᱚᱱ ᱱᱟᱦᱟᱜ ᱜᱚᱴᱟ ᱯᱨᱳᱜᱨᱟᱢ ᱫᱚ ᱱᱟᱦᱟᱜ ᱵᱟᱹᱧ ᱪᱟᱞᱟᱣ ᱫᱟᱲᱮᱭᱟᱜ ᱛᱟᱵᱚ᱾ ᱛᱚ ᱱᱚᱜᱼᱚ ᱱᱚᱝᱠᱟ ᱛᱟᱵᱚᱱ ᱱᱟᱦᱟᱜ ᱠᱚᱱᱰᱤᱥᱚᱱ ᱠᱟᱛᱮ ᱱᱟᱦᱟᱜ ᱯᱷᱟᱭᱱᱮᱞᱤ ᱱᱟᱦᱟᱜ ᱵᱚᱱ ᱡᱟᱛᱨᱟᱭᱮᱜᱼᱟ ᱱᱮᱥ ᱫᱚ ᱱᱟᱦᱟᱜ ᱛᱤᱞᱠᱟᱹ ᱵᱟᱵᱟ ᱚᱯᱮᱨᱟ ᱨᱮ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾